ᱥᱟᱱᱟᱢ ᱠᱚᱜᱮ ᱡᱚᱦᱟᱨ᱾ ᱤᱧ ᱫᱚ ᱞᱚᱵᱟ ᱢᱩᱨᱢᱩ, ᱟᱨ ᱟᱯᱮ ᱫᱚᱯᱮ ᱧᱮᱞ ᱮᱫᱟ, ᱱᱚᱣᱟ ᱫᱚ ᱦᱩᱭᱩᱜ ᱠᱟᱱᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱤᱭᱩᱵ ᱪᱮᱱᱮᱞ᱾ ᱛᱚ, ᱛᱮᱦᱮᱧ ᱫᱚ ᱱᱚᱣᱟ ᱥᱤᱞᱫᱟᱹ ᱫᱤᱥᱚᱢ ᱨᱮᱱᱟᱜ ᱡᱟᱦᱟᱸ ᱵᱤᱱᱯᱩᱨ ᱛᱷᱟᱱᱟ, ᱱᱚᱣᱟ ᱴᱩᱨᱟᱹ ᱟᱹᱛᱩ ᱛᱮ ᱦᱮᱡ ᱟᱠᱟᱱᱟᱞᱤᱧ᱾ ᱟᱫᱚ ᱱᱚᱰᱮ ᱱᱟᱦᱟᱜ ᱢᱤᱫ ᱫᱟᱫᱟ ᱦᱚᱲ ᱥᱟᱞᱟᱜ ᱜᱟᱞᱢᱟᱨᱟᱣ ᱦᱩᱭᱩᱜᱼᱟ᱾ ᱩᱯᱨᱩᱢ ᱫᱚ ᱟᱡ ᱛᱮᱜᱮ ᱞᱟᱹᱭ ᱛᱟᱭᱟᱭ᱾ ᱟᱫᱚ ᱡᱟᱦᱟᱸ ᱚᱠᱛᱚ ᱨᱮ ᱤᱧᱤᱧ ᱧᱮᱞ ᱮᱫᱟ ᱡᱮ ᱟᱵᱚ ᱥᱚᱢᱟᱡᱽ ᱨᱮᱱ ᱢᱟᱱᱮ ᱢᱟᱹᱱᱢᱤ ᱠᱚ ᱟᱹᱰᱤ ᱨᱚᱠᱚᱢ ᱠᱟᱨᱚᱱ ᱛᱮ ᱟᱠᱚᱣᱟᱜ ᱦᱚᱲᱢᱚ ᱥᱮ ᱥᱚᱨᱤᱨ ᱥᱟᱥᱛᱷᱚ ᱵᱟᱠᱚ ᱡᱚᱜᱟᱣ ᱡᱚᱛᱚᱱ ᱫᱟ, ᱥᱮ ᱨᱳᱜᱽ ᱵᱤᱜᱷᱤᱱ ᱛᱮ ᱮᱢᱟᱱ ᱠᱚᱛᱮ ᱠᱚ ᱞᱚᱦᱚᱡᱩᱨᱤᱜ ᱠᱟᱱᱟ᱾ ᱚᱱᱠᱟᱱ ᱚᱠᱛᱚ ᱨᱮ ᱤᱧᱟᱹᱜ ᱢᱮᱫ ᱛᱮ ᱱᱩᱭ ᱧᱮᱞ ᱟᱠᱟᱫᱤᱧ ᱦᱟᱸᱜ, ᱚᱠᱟ ᱞᱮᱠᱟ, ᱪᱮᱫ ᱞᱮᱠᱟ ᱪᱤᱠᱟᱹᱭᱮᱫᱟᱭ, ᱚᱱᱟ ᱠᱚᱫᱚ ᱱᱤᱛᱚᱜ ᱫᱚ ᱵᱟᱹᱧ ᱞᱟᱹᱭᱟ, ᱟᱭᱟᱜ ᱢᱚᱪᱟ ᱛᱮᱜᱮ ᱵᱚᱱ ᱟᱸᱡᱚᱢᱟ᱾ ᱟᱫᱚ ᱢᱟ ᱛᱟᱦᱚᱞᱮ ᱠᱷᱟᱱ ᱱᱚᱣᱟ ᱵᱷᱤᱰᱤᱭᱳ ᱨᱮ ᱫᱟᱫᱟ ᱢᱟ ᱡᱚᱦᱟᱨ᱾ ᱡᱚᱦᱟᱨ᱾ ᱦᱮᱸ᱾ ᱟᱪᱪᱷᱟ ᱫᱟᱫᱟ, ᱯᱳᱭᱞᱳ ᱟᱢᱟᱜ ᱩᱯᱨᱩᱢ ᱧᱩᱛᱩᱢ ᱞᱟᱹᱭ ᱛᱟᱢ ᱢᱟ᱾ ᱟᱪᱪᱷᱟ, ᱧᱩᱛᱩᱢ ᱛᱤᱧ ᱫᱚ ᱤᱧᱟᱹᱜ ᱫᱚ ᱱᱚᱵᱚ ᱠᱤᱥᱳᱨ ᱦᱟᱸᱥᱫᱟ᱾ ᱟᱨ ᱟᱛᱳ ᱴᱷᱤᱠᱟᱹᱱᱟ ᱞᱟᱹᱭ ᱢᱮ᱾ ᱦᱳᱭ, ᱟᱫᱚ ᱟᱛᱳ ᱫᱚ ᱴᱩᱨᱟᱹ, ᱯᱳᱥᱴ ᱚᱯᱷᱤᱥ ᱵᱷᱟᱲᱟᱨᱩ, ᱟᱨ ᱡᱮᱞᱟ ᱫᱚ ᱯᱚᱥᱪᱤᱢ ᱢᱮᱫᱽᱱᱤᱯᱩᱨ ᱠᱟᱱᱟ, ᱛᱷᱟᱱᱟ ᱵᱤᱱᱯᱩᱨ᱾ ᱦᱮᱸ, ᱟᱫᱚ ᱱᱤᱛᱚᱜ ᱫᱚ ᱦᱟᱸᱜ ᱡᱷᱟᱲᱜᱨᱟᱢ᱾ ᱦᱳᱭ, ᱡᱷᱟᱲᱜᱨᱟᱢ ᱡᱮᱞᱟ᱾ ᱡᱷᱟᱲᱜᱨᱟᱢ ᱠᱟᱱᱟ, ᱦᱳᱭ᱾ ᱛᱟᱦᱞᱮ ᱟᱢ ᱫᱚ ᱱᱚᱣᱟ ᱡᱤᱵᱚᱱ ᱵᱷᱳᱨ ᱨᱮ ᱯᱮᱥᱟᱜᱚᱛᱚ ᱫᱚ ᱪᱮᱫ ᱮᱢ ᱪᱤᱠᱟᱹ ᱠᱮᱫᱟ? ᱟᱫᱚ ᱯᱮᱥᱟᱜᱚᱛᱚ ᱦᱤᱥᱟᱹᱵ ᱛᱮᱫᱚ ᱤᱧᱟᱹᱜ ᱡᱟᱦᱟᱸ ᱡᱩᱣᱟᱹᱱ ᱩᱢᱩᱨ, ᱦᱮᱸ, ᱩᱱ ᱥᱚᱢᱚᱭ ᱨᱮᱜᱮ ᱢᱤᱫᱴᱤᱱ ᱪᱟᱹᱠᱨᱤᱧ ᱧᱟᱢ ᱞᱮᱜᱼᱟ᱾ ᱚᱱᱟ ᱫᱚ ᱦᱩᱭᱩᱜ ᱠᱟᱱᱟ ᱠᱳᱞᱠᱟᱛᱟ ᱯᱩᱞᱤᱥ, 1968 ᱥᱟᱞ ᱨᱮ᱾ ᱟᱪᱪᱷᱟ, ᱟᱪᱪᱷᱟ᱾ ᱟᱫᱚ ᱚᱱᱟ ᱪᱟᱹᱠᱨᱤ ᱨᱮ ᱡᱚᱠᱷᱚᱱᱤᱧ ᱵᱟᱦᱟᱞ ᱮᱱᱟ, ᱦᱮᱸ, ᱟᱫᱚ ᱩᱱ ᱠᱷᱚᱱ ᱜᱮ ᱚᱸᱰᱮᱱᱟᱜ ᱡᱟᱦᱟᱸ ᱴᱨᱮᱱᱤᱝ ᱠᱚ ᱛᱟᱦᱮᱸ ᱠᱟᱱᱟ, ᱥᱮᱬᱟ ᱛᱮᱱᱟᱜ ᱠᱤᱪᱷᱩᱴᱟᱧ ᱥᱮᱬᱟ ᱞᱮᱜᱼᱟ᱾ ᱟᱪᱪᱷᱟ᱾ ᱟᱫᱚ ᱚᱱᱟ ᱠᱷᱟᱹᱛᱤᱨ ᱛᱮᱜᱮ ᱱᱤᱛᱚᱜ ᱦᱚᱸ, ᱱᱤᱛ ᱫᱷᱟᱹᱵᱤᱡ ᱨᱤᱴᱟᱭᱟᱨ ᱦᱮᱡ ᱠᱟᱛᱮᱫ ᱦᱚᱸ, ᱦᱳᱭ, 2008 ᱨᱤᱧ ᱨᱤᱴᱟᱭᱟᱨ ᱟᱠᱟᱱᱟ᱾ ᱟᱪᱪᱷᱟ᱾ ᱟᱫᱚ ᱨᱤᱴᱟᱭᱟᱨ ᱠᱟᱛᱮ ᱱᱤᱛᱚᱜ ᱫᱚ ᱚᱲᱟᱜ ᱫᱩᱣᱟᱹᱨ ᱨᱮᱜᱮ ᱢᱤᱱᱟᱹᱧᱟ᱾ ᱟᱫᱚ ᱱᱚᱰᱮᱱᱟᱜ ᱜᱮ ᱡᱟ ᱚᱲᱟᱜ ᱫᱩᱣᱟᱹᱨ ᱠᱟᱹᱢᱤ ᱠᱟᱡᱽᱠᱟᱢ ᱴᱩᱠᱴᱟᱠ ᱤᱧ ᱠᱚᱨᱟᱣᱟ, ᱟᱨ ᱵᱟᱹᱠᱤ ᱥᱚᱢᱚᱭ ᱤᱧᱟᱹᱜ ᱥᱮᱛᱟᱜ ᱵᱮᱲᱟ ᱵᱷᱳᱨ 3ᱴᱟ ᱠᱷᱚᱱ ᱮᱦᱚᱵ ᱠᱟᱛᱮ 4ᱴᱟ ᱵᱷᱤᱛᱨᱤ ᱨᱮ, 4ᱴᱟ ᱵᱷᱤᱛᱨᱤ ᱛᱮᱫᱚᱧ ᱩᱰᱩᱝᱚᱜᱼᱟ ᱫᱟᱬᱟᱱ᱾ ᱫᱟᱬᱟᱱ ᱢᱟᱱᱮ ᱪᱮᱫ ᱞᱮᱠᱟ? ᱦᱚᱨ ᱦᱚᱨ ᱛᱮ ᱱᱚᱰᱮ ᱠᱷᱚᱱ ᱥᱤᱞᱫᱟᱹ, ᱠᱟᱢᱟᱨᱵᱟᱸᱫᱤ, ᱢᱟᱱᱮ ᱡᱟᱦᱟᱸ ᱮᱨᱤᱭᱟ ᱠᱟᱱᱟ, ᱚᱱᱠᱟᱛᱤᱧ ᱟᱹᱪᱩᱨᱚᱜᱼᱟ᱾ ᱟᱹᱪᱩᱨ ᱦᱮᱡ ᱠᱟᱛᱮ ᱟᱨᱚ ᱚᱲᱟᱜ ᱨᱮᱜᱮᱧ ᱵᱚᱞᱚᱱᱟ᱾ ᱟᱫᱚ ᱱᱤᱝᱠᱟᱹ ᱠᱟᱛᱮ ᱜᱮ ᱱᱚᱣᱟ ᱨᱤᱴᱟᱭᱟᱨ ᱡᱤᱵᱚᱱ ᱫᱚ ᱱᱤᱛᱚᱜ ᱠᱟᱴᱟᱜ ᱠᱟᱱ ᱛᱤᱧᱟᱹ, ᱟᱨ ᱱᱤᱛ ᱦᱚᱸᱧ ᱚᱱᱟ ᱠᱟᱹᱢᱤ ᱫᱚᱧ ᱠᱟᱹᱢᱤᱭᱮᱫ ᱜᱮᱭᱟ᱾ ᱦᱮᱸ, ᱵᱷᱳᱨ 3ᱴᱟ ᱨᱮᱢ ᱵᱮᱨᱮᱫᱼᱟ ᱟᱨᱮᱢ ᱫᱟᱬᱟᱱᱟ᱾ ᱫᱟᱬᱟᱱᱟ᱾ ᱟᱫᱚ ᱪᱮᱫᱟᱜ ᱮᱢ ᱫᱟᱬᱟᱱᱟ? ᱫᱟᱬᱟᱱᱟᱹᱧ ᱱᱤᱭᱟᱹ ᱠᱷᱟᱹᱛᱤᱨ ᱛᱮᱜᱮ, ᱟᱞᱮ ᱡᱚᱠᱷᱚᱱ ᱯᱩᱞᱤᱥ ᱪᱟᱹᱠᱨᱤ ᱦᱚᱲ ᱛᱚ, ᱟᱫᱚ ᱢᱤᱫᱴᱤᱱ ᱦᱮᱵᱤᱴ ᱪᱮᱫ ᱞᱮᱠᱟ, ᱚᱸᱰᱮ ᱡᱟᱦᱟᱸ ᱚᱸᱰᱮᱱᱟᱜ ᱴᱨᱮᱱᱤᱝ ᱠᱚ ᱛᱟᱦᱮᱸ ᱠᱟᱱᱟ, ᱟᱫᱚ ᱚᱱᱟ ᱠᱷᱟᱹᱛᱤᱨ ᱚᱱᱟ ᱠᱚ ᱤᱭᱟᱹ ᱠᱟᱛᱮᱫ ᱜᱮ, ᱩᱭᱦᱟᱹᱨ ᱠᱟᱛᱮᱫ ᱜᱮ, ᱟᱫᱚ ᱚᱱᱠᱟ ᱜᱮ ᱟᱫᱚᱧ ᱞᱟᱹᱭᱫᱟ, ᱛᱟᱦᱞᱮ ᱱᱚᱰᱮ ᱫᱩᱲᱩᱵ ᱛᱷᱤᱨ ᱛᱟᱦᱮᱸ ᱞᱮᱱᱠᱷᱟᱱ ᱢᱤᱫᱴᱮᱱ ᱚᱞᱚᱥᱚᱛᱟ ᱡᱤᱱᱤᱥ ᱦᱤᱡᱩᱜᱼᱟ ᱦᱚᱲᱢᱚ ᱨᱮ᱾ ᱟᱫᱚ ᱡᱟᱦᱟᱸ ᱛᱤᱱᱟᱹᱜ ᱜᱮ ᱚᱲᱟᱜ ᱨᱮᱱᱟᱜ ᱠᱟᱡᱽ ᱠᱟᱢ ᱵᱟᱹᱜᱤ ᱠᱟᱛᱮᱫ ᱤᱱᱟᱹ ᱵᱮᱲᱟ ᱫᱚᱧ ᱪᱟᱞᱟᱜ ᱜᱮᱭᱟ ᱫᱟᱬᱟᱱ ᱦᱤᱥᱟᱹᱵ ᱛᱮ᱾ ᱟᱫᱚᱧ ᱫᱟᱬᱟ ᱟᱹᱜᱩᱭᱟ ᱟᱨᱤᱧ ᱨᱩᱣᱟᱹᱲᱟ, ᱫᱤᱱ 3 ᱛᱷᱮᱠᱮ 4 ᱜᱷᱚᱱᱴᱟ ᱚᱱᱟ ᱡᱤᱱᱤᱥᱤᱧ ᱠᱚᱨᱟᱣᱟ᱾ ᱱᱚᱜᱼᱚᱭ ᱛᱟᱦᱞᱮ ᱯᱮ ᱟᱸᱡᱚᱢᱮᱫ ᱛᱟᱭᱟ ᱫᱟᱫᱟ ᱠᱟᱛᱷᱟ᱾ ᱟᱫᱚ ᱱᱚᱜᱼᱚᱭ 3ᱴᱟ ᱨᱮ ᱵᱮᱨᱮᱫ ᱟᱭ ᱟᱨ ᱩᱱ ᱠᱷᱚᱱ ᱜᱮ ᱫᱟᱬᱟᱱᱟᱭ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮᱱ ᱦᱚᱲ ᱴᱷᱮᱱ ᱫᱚ ᱠᱷᱩᱵ ᱮᱠᱴᱟ ᱫᱚ ᱵᱟᱝ ᱧᱮᱞᱚᱜᱼᱟ᱾ ᱢᱮᱱᱠᱷᱟᱱ ᱡᱟᱦᱟᱸᱭ ᱥᱟᱦᱟᱨ ᱱᱟᱜᱟᱨ ᱨᱮ ᱢᱮᱱᱟᱜ ᱠᱚᱣᱟ ᱫᱤᱠᱩ ᱦᱚᱲ, ᱩᱱᱠᱩ ᱠᱚᱫᱚ ᱦᱚᱭᱛᱳ ᱱᱚᱝᱠᱟ ᱵᱚᱱ ᱧᱮᱞ ᱟᱠᱟᱫ ᱠᱚᱣᱟ ᱢᱚᱨᱱᱤᱝ ᱳᱣᱟᱠ᱾ ᱢᱮᱱᱠᱷᱟᱱ ᱱᱚᱜᱼᱚᱭ ᱡᱮ ᱫᱟᱫᱟ ᱟᱢ ᱱᱚᱝᱠᱟᱢ ᱫᱟᱬᱟᱱ ᱠᱟᱱᱟ, ᱥᱮ ᱱᱚᱣᱟ ᱫᱚ ᱨᱮᱜᱩᱞᱟᱨ ᱜᱮ ᱥᱮ ᱡᱟᱦᱟᱸ ᱛᱤᱥ ᱠᱚᱨᱮ? ᱦᱮᱸ, ᱵᱟᱝ, ᱨᱮᱜᱩᱞᱟᱨ ᱜᱮ᱾ ᱟᱫᱚ ᱱᱚᱣᱟ ᱛᱮᱫᱚ ᱟᱢ ᱞᱟᱵᱷ ᱪᱮᱫ ᱮᱢ ᱢᱚᱱᱮᱭᱮᱫᱟ? ᱪᱮᱫ ᱟᱢ ᱱᱚᱣᱟ ᱛᱮᱫᱚ ᱞᱟᱵᱷ ᱫᱚ ᱱᱤᱭᱟᱹ ᱜᱤᱧ ᱢᱚᱱᱮᱭᱮᱫᱟ, ᱤᱧᱟᱹᱜ ᱦᱚᱲᱢᱚ ᱥᱩᱥᱛᱷᱚ ᱢᱮᱱᱟᱜᱼᱟ, ᱵᱷᱟᱜᱮ ᱢᱮᱱᱟᱜᱼᱟ, ᱮᱵᱚᱝ ᱡᱟᱦᱟᱸ ᱦᱚᱲᱢᱚ ᱫᱟᱲᱮ, ᱱᱚᱣᱟ ᱵᱚᱭᱮᱥ ᱨᱮ ᱡᱟᱦᱟᱸ ᱞᱟᱸᱜᱟ ᱡᱤᱱᱤᱥ ᱦᱤᱡᱩᱜ ᱨᱮᱱᱟᱜ ᱠᱟᱛᱷᱟ, ᱚᱱᱟ ᱡᱤᱱᱤᱥ ᱫᱚ ᱤᱧᱟᱹᱜ ᱦᱚᱲᱢᱚ ᱨᱮ ᱮᱠᱷᱚᱱ ᱯᱚᱨᱡᱚᱱᱛᱚ ᱫᱚ ᱟᱹᱣᱨᱤ ᱥᱮᱴᱮᱨᱚᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟᱢ ᱞᱟᱹᱭ ᱠᱮᱫᱟ᱾ ᱦᱮᱸ᱾ ᱟᱢᱟᱜ ᱵᱚᱭᱮᱥ ᱫᱚ ᱮᱢ ᱞᱟᱹᱭ ᱠᱮᱫᱟ ᱟᱹᱰᱤ ᱟᱢᱫᱟ ᱜᱮ, 68 ᱨᱮ ᱠᱟᱹᱢᱤ ᱨᱮᱢ ᱵᱚᱞᱚ ᱟᱠᱟᱱᱟ᱾ ᱛᱟᱦᱞᱮ ᱟᱢ 8 ᱨᱤᱧ ᱨᱤᱴᱟᱭᱟᱨ ᱟᱠᱟᱱᱟ᱾ 8 ᱨᱮᱢ ᱨᱤᱴᱟᱭᱟᱨ ᱟᱠᱟᱱᱟ, ᱛᱟᱦᱞᱮ ᱩᱢᱮᱨ ᱢᱟ ᱟᱢᱫᱟ ᱛᱟᱢᱟ᱾ ᱛᱟᱦᱞᱮ ᱱᱚᱜᱼᱚᱭ ᱡᱮ ᱠᱷᱟᱹᱞᱤ ᱢᱚᱨᱱᱤᱝ ᱳᱣᱟᱠ ᱫᱚ ᱵᱟᱝ, ᱟᱨᱦᱚᱸ ᱪᱮᱫ ᱠᱚᱪᱚ ᱥᱚᱝᱥᱟᱨ ᱨᱮᱱᱟᱜ ᱦᱚᱸᱢ ᱠᱟᱹᱢᱤᱭᱟ ᱵᱟᱝ? ᱥᱚᱝᱥᱟᱨ ᱨᱮᱱᱟᱜ ᱠᱟᱹᱢᱤ ᱫᱚ ᱴᱩᱠ ᱴᱟᱠ, ᱡᱮᱢᱚᱱ ᱚᱲᱟᱜ ᱫᱩᱣᱟᱹᱨ ᱨᱮ ᱥᱤᱢ ᱢᱮᱨᱚᱢ ᱠᱷᱚᱱ ᱥᱩᱠᱨᱤ ᱰᱟᱝᱨᱤ ᱱᱟᱱᱟ ᱨᱚᱠᱚᱢ ᱢᱮᱱᱟᱜ ᱠᱚᱣᱟ᱾ ᱟᱪᱪᱷᱟ, ᱟᱪᱪᱷᱟ, ᱱᱩᱠᱩ ᱟᱪᱪᱷᱟ᱾ ᱠᱚᱦᱚᱸ ᱠᱤᱪᱷᱩᱴᱟ ᱥᱚᱢᱚᱭ ᱨᱤᱧ ᱧᱮᱞ ᱵᱟᱲᱟ ᱠᱚᱜᱮᱭᱟ᱾ ᱦᱮᱸ᱾ ᱮᱭ ᱵᱷᱟᱵ ᱛᱮᱧ ᱢᱤᱱᱟᱹᱧᱟ᱾ ᱛᱟᱦᱞᱮ ᱱᱚᱜᱼᱚᱭ ᱟᱸᱡᱚᱢᱮᱫ ᱛᱟᱭᱟ ᱯᱮ ᱡᱮ ᱚᱞᱚᱥ ᱡᱤᱵᱚᱱ ᱫᱚ ᱱᱩᱭ ᱫᱚ ᱵᱟᱭ ᱠᱩᱥᱤᱭᱟᱜ ᱠᱟᱱᱟ, ᱡᱮ ᱫᱩᱲᱩᱵ ᱛᱷᱤᱨ ᱦᱚᱲ ᱫᱚᱭ ᱵᱟᱝ ᱠᱟᱱᱟ᱾ ᱟᱫᱚ ᱦᱳᱭ ᱫᱟᱫᱟ, ᱤᱧ ᱦᱚᱸ ᱱᱚᱝᱠᱟ ᱜᱮ ᱦᱟᱸᱜ ᱦᱚᱲ ᱥᱟᱞᱟᱜ ᱤᱧ ᱜᱟᱞᱢᱟᱨᱟᱣ ᱜᱮᱭᱟ ᱛᱚ, ᱟᱫᱚ ᱢᱤᱫ ᱦᱚᱲ ᱱᱚᱝᱠᱟᱧ ᱟᱸᱡᱚᱢ ᱞᱮᱫᱮᱭᱟ ᱡᱮ ᱡᱟᱦᱟᱸ ᱛᱤᱱᱟᱹᱜ ᱯᱩᱞᱤᱥ ᱵᱟ ᱢᱤᱞᱤᱴᱟᱨᱤ ᱠᱚ ᱪᱟᱹᱠᱨᱤ ᱠᱟᱫᱟ, ᱨᱩᱣᱟᱹᱲ ᱦᱮᱡ ᱠᱟᱛᱮ ᱢᱮᱠᱥᱤᱢᱟᱢ ᱦᱚᱲ ᱜᱮ ᱵᱟᱛ ᱥᱮ ᱱᱚᱝᱠᱟᱱᱟᱜ ᱨᱩᱣᱟᱹ ᱠᱚᱨᱮ ᱠᱚ ᱟᱠᱨᱟᱱᱛᱚ ᱟᱠᱟᱱᱟ᱾ ᱵᱟᱝ, ᱚᱱᱟ ᱫᱚ ᱤᱧ ᱦᱚᱧ ᱧᱮᱞᱮᱫ ᱠᱚᱜᱮᱭᱟ᱾ ᱦᱮᱸ? ᱤᱧ ᱦᱚᱧ ᱧᱮᱞᱮᱫ ᱠᱚᱜᱮᱭᱟ, ᱦᱮᱸ᱾ ᱟᱪᱪᱷᱟ, ᱪᱮᱫ ᱞᱮᱠᱟ? ᱡᱮ ᱵᱟᱛ ᱠᱚ ᱪᱮᱫ ᱞᱮᱠᱟ? ᱟᱫᱚ ᱦᱚᱭᱛᱳ ᱦᱮᱡ ᱮᱱᱟ ᱠᱚ, ᱪᱟᱹᱠᱨᱤ ᱠᱮᱫᱟᱭ, ᱪᱟᱹᱠᱨᱤ ᱚᱲᱟᱜ ᱦᱮᱡ ᱮᱱᱟ᱾ ᱚᱠᱚᱭ ᱫᱚ ᱵᱷᱟᱜᱮ ᱢᱮᱱᱛᱮ ᱫᱚ ᱵᱟᱹᱧ ᱞᱟᱹᱭᱟ, ᱟᱫᱚ ᱵᱟᱹᱲᱤᱡ ᱥᱮᱱᱟᱜ ᱠᱟᱛᱷᱟ ᱦᱤᱡᱩᱜ ᱠᱟᱱᱟ ᱢᱮᱱᱛᱮ ᱫᱚ ᱟᱵᱚᱣᱟᱜ ᱫᱚ ᱦᱟᱺᱰᱤ ᱟᱨ ᱯᱟᱹᱣᱨᱟᱹ᱾ ᱟᱪᱪᱷᱟ᱾ ᱱᱚᱣᱟ ᱡᱤᱱᱤᱥ ᱫᱚ ᱟᱹᱰᱤ ᱡᱳᱨ ᱜᱮᱵᱚᱱ ᱠᱩᱥᱤᱭᱟᱜ ᱠᱟᱱᱟ᱾ ᱦᱮᱸ᱾ ᱟᱫᱚ ᱚᱱᱟ ᱡᱤᱱᱤᱥ ᱫᱚ ᱵᱟᱝ ᱠᱩᱥᱤ ᱨᱮᱱᱟᱜ ᱠᱟᱛᱷᱟ ᱜᱮ, ᱛᱚᱵᱮ ᱦᱳᱭ, ᱠᱩᱥᱤ ᱫᱚ ᱛᱟᱵᱚᱱ ᱟᱵᱚᱣᱟᱜ ᱞᱟᱹᱠᱛᱤ ᱨᱮᱱᱟᱜ ᱜᱮ᱾ ᱵᱚᱸᱜᱟ ᱵᱩᱨᱩ ᱡᱚᱠᱷᱚᱱ ᱵᱚᱸᱜᱟ ᱵᱩᱨᱩ ᱡᱟ ᱮᱱᱛᱮ ᱞᱟᱹᱠᱛᱤ ᱨᱮᱱᱟᱜ, ᱥᱚᱢᱟᱡᱤᱠ᱾ ᱚᱱᱟ ᱫᱤᱱ ᱫᱚ ᱵᱟᱝ᱾ ᱫᱤᱱ ᱫᱚ ᱵᱟᱝ᱾ ᱟᱪᱪᱷᱟ, ᱟᱪᱪᱷᱟ᱾ ᱛᱚᱵᱮ ᱚᱱᱠᱟ ᱪᱟᱹᱠᱨᱤ ᱡᱤᱵᱚᱱ ᱠᱷᱚᱱ ᱦᱮᱡ ᱠᱟᱛᱮ ᱠᱚᱛᱚᱠ ᱜᱩᱞᱟᱹ ᱦᱚᱲᱤᱧ ᱧᱮᱞᱮᱫ ᱠᱚᱜᱮᱭᱟ ᱡᱮ ᱩᱱᱠᱩ ᱫᱚ ᱫᱤᱱᱟᱹᱢ ᱞᱮᱠᱟᱜᱮ, ᱚᱱᱟ ᱪᱷᱟᱲᱟ ᱵᱟᱝ ᱠᱚ ᱛᱟᱦᱮᱸ ᱫᱟᱲᱮᱭᱟᱜᱼᱟ᱾ ᱟᱪᱪᱷᱟ, ᱛᱟᱦᱞᱮ ᱟᱢ ᱫᱚ ᱱᱤᱛᱚᱜ ᱫᱚ ᱪᱮᱫ ᱞᱮᱠᱟ, ᱡᱮ ᱦᱟᱺᱰᱤ ᱯᱟᱹᱣᱨᱟᱹ ᱠᱚ ᱛᱤᱱ ᱡᱳᱨᱮᱢ ᱧᱩᱭᱟ? ᱵᱟᱝ, ᱟᱫᱚ ᱚᱱᱟ ᱡᱤᱱᱤᱥ ᱫᱚ ᱤᱧ ᱫᱚ ᱥᱮᱫᱟᱭ ᱮᱱᱛᱮᱫ ᱡᱟ ᱦᱩᱭ ᱞᱮᱱᱟ, ᱤᱭᱟᱹ ᱠᱚᱲᱟ ᱩᱢᱮᱨ ᱨᱮ, ᱦᱮᱸ᱾ ᱚᱱᱟ ᱠᱷᱚᱱ ᱫᱚ ᱵᱟᱝ ᱞᱮᱠᱟᱜᱮ᱾ ᱢᱟᱱᱮ ᱱᱤᱛᱚᱜ ᱫᱚ ᱟᱢ ᱫᱚ ᱵᱟᱢ ᱧᱩᱭᱮᱫᱟ? ᱵᱟᱝ᱾ ᱚᱱᱮ ᱡᱟᱦᱟᱸ ᱵᱚᱸᱜᱟ ᱵᱩᱨᱩ ᱨᱮ ᱞᱟᱹᱠᱛᱤ ᱠᱚ, ᱚᱱᱟ ᱠᱚᱫᱚ? ᱦᱳᱭ, ᱚᱱᱟ ᱠᱚᱫᱚ ᱴᱩᱠ ᱴᱟᱠ, ᱟᱫᱚ ᱤᱧ ᱫᱚ ᱵᱟᱝ ᱜᱮ ᱞᱟᱹᱭ ᱠᱟᱜ ᱠᱟᱱᱟ, ᱟᱫᱚ ᱡᱟᱦᱟᱸᱭ ᱠᱚᱠᱚ ᱛᱟᱦᱮᱱᱟ, ᱦᱮᱸ᱾ ᱚᱱᱠᱟᱱ ᱠᱚ ᱦᱟᱲᱟᱢ ᱠᱚ ᱥᱮ ᱤᱧ ᱠᱷᱚᱱ ᱥᱤᱱᱤᱭᱟᱨ ᱠᱚ ᱚᱲᱟᱜ ᱠᱚᱨᱮ, ᱟᱫᱚ ᱛᱟᱦᱚᱞᱮ ᱫᱟᱫᱟ, ᱱᱤᱛᱚᱜ ᱟᱵᱚᱣᱟᱜ ᱱᱚᱜᱼᱚᱭ ᱥᱚᱢᱟᱡᱽ ᱢᱟᱫᱽᱫᱷᱚᱢ ᱨᱮ ᱦᱩᱭᱩᱜ ᱥᱮ ᱯᱷᱮᱥᱵᱩᱠ ᱦᱩᱭᱩᱜ, ᱤᱭᱩᱴᱤᱭᱩᱵ ᱦᱩᱭᱩᱜ, ᱡᱮ ᱟᱵᱚᱣᱟᱜ ᱥᱚᱢᱟᱡᱽ ᱨᱮ ᱦᱟᱺᱰᱤ ᱯᱟᱹᱣᱨᱟᱹ ᱢᱤᱫᱴᱟᱝ ᱟᱹᱰᱤ ᱢᱟᱨᱟᱝ ᱵᱟᱫᱷᱟ ᱠᱟᱱᱟ᱾ ᱠᱟᱨᱚᱱ ᱫᱤᱥᱚᱢ ᱨᱮ ᱧᱮᱞᱚᱜ ᱠᱟᱱᱟ, ᱦᱟᱺᱰᱤ ᱯᱟᱹᱣᱨᱟᱹ ᱧᱩ ᱵᱩᱞ ᱠᱟᱛᱮ ᱟᱠᱚᱣᱟᱜ ᱦᱚᱲᱢᱚ ᱢᱟᱠᱚ ᱠᱷᱚᱛᱤᱭᱮᱫ ᱜᱮ, ᱚᱲᱟᱜ ᱨᱮᱱᱟᱜ ᱴᱟᱠᱟ ᱯᱩᱭᱥᱟᱹ ᱠᱚ ᱠᱷᱚᱛᱤᱭᱮᱫᱟ, ᱥᱚᱝᱥᱟᱨ ᱦᱚᱸᱠᱚ ᱠᱷᱚᱛᱤᱭᱮᱫᱟ, ᱥᱚᱢᱟᱡᱽ ᱦᱚᱸᱠᱚ ᱠᱷᱚᱛᱤᱭᱮᱫᱟ᱾ ᱡᱷᱚᱛᱚ ᱜᱮ ᱚᱸᱰᱮ ᱫᱚ ᱠᱷᱚᱛᱤ ᱥᱮᱫ ᱜᱮ ᱯᱮᱲᱟ ᱯᱟᱹᱲᱦᱟᱹ ᱠᱷᱟᱹᱯᱟᱹᱨᱤᱜ ᱠᱟᱱᱟ ᱠᱚ, ᱟᱛᱳ ᱨᱮ ᱚᱥᱟᱱᱛᱤ ᱥᱤᱨᱡᱟᱹᱜ ᱠᱟᱱᱟ᱾ ᱛᱟᱦᱞᱮ ᱚᱱᱠᱟᱱ ᱥᱚᱢᱚᱭ ᱨᱮ ᱱᱚᱜᱼᱚᱭ ᱡᱮ ᱟᱢ ᱱᱩᱱ ᱢᱟᱨᱟᱝ ᱠᱟᱛᱷᱟᱢ ᱢᱮᱱ ᱠᱮᱫᱟ ᱡᱮ ᱵᱟᱹᱧ ᱧᱩᱭᱫᱟ, ᱱᱚᱜᱼᱚ ᱱᱚᱣᱟ ᱢᱮᱥᱮᱡᱽ, ᱟᱢᱟᱜ ᱠᱟᱛᱷᱟ ᱡᱮᱢᱚᱱ ᱫᱤᱥᱚᱢ ᱦᱚᱲ ᱠᱚ ᱟᱸᱡᱚᱢ ᱢᱟ᱾ ᱦᱚᱸ᱾ ᱟᱨ ᱛᱟᱦᱞᱮ ᱠᱷᱟᱱ ᱱᱤᱛᱚᱜ ᱠᱟᱹᱡ ᱞᱟᱝ ᱛᱷᱩᱛᱤ ᱞᱮᱜᱮ᱾ ᱱᱚᱜᱼᱚᱭ ᱡᱮ ᱛᱮᱦᱮᱧ ᱟᱢ ᱪᱟᱹᱠᱨᱤ ᱠᱮᱫᱟᱢ, ᱥᱚᱝᱥᱟᱨ ᱠᱮᱫᱟᱢ, ᱜᱤᱫᱟᱹᱨ ᱯᱤᱫᱟᱹᱨ ᱢᱟᱱᱩᱥ ᱯᱟᱞᱚᱱ ᱠᱮᱫ ᱠᱚᱣᱟ, ᱱᱤᱛᱚᱜ ᱟᱢᱟᱜ ᱠᱚᱨᱢᱚᱴᱷᱚ ᱡᱤᱵᱚᱱ, ᱢᱟᱱᱮ ᱠᱚᱲᱟ ᱦᱚᱲ ᱞᱮᱠᱟ ᱵᱷᱳᱨ ᱛᱮ ᱵᱮᱨᱮᱫ ᱠᱟᱛᱮ ᱫᱟᱬᱟᱱ ᱠᱟᱱᱟᱢ, ᱟᱵᱟᱨ ᱦᱮᱡ ᱠᱟᱛᱮ ᱚᱲᱟᱜ ᱮᱢ ᱠᱟᱹᱢᱤ ᱠᱟᱱᱟ, ᱛᱟᱦᱞᱮ ᱟᱢᱟᱜ ᱜᱤᱫᱽᱨᱟᱹ ᱩᱢᱮᱨ ᱥᱮ ᱯᱟᱹᱦᱤᱞ ᱩᱢᱮᱨ ᱪᱮᱫ ᱞᱮᱠᱟ ᱠᱟᱛᱷᱟ, ᱚᱱᱟ ᱠᱟᱹᱡ ᱫᱤᱥᱚᱢ ᱦᱚᱲ ᱞᱟᱹᱭ ᱟᱠᱚ ᱢᱮ ᱡᱮ ᱪᱮᱫ ᱞᱮᱠᱟᱱ ᱨᱮᱸᱜᱮᱡ ᱱᱟᱪᱟᱨ ᱚᱲᱟᱜ ᱨᱮᱢ ᱡᱟᱱᱟᱢ ᱞᱮᱱᱟ, ᱦᱳᱭ᱾ ᱥᱮ ᱪᱮᱫ ᱞᱮᱠᱟᱛᱮ ᱪᱟᱹᱠᱨᱤ ᱠᱮᱫᱟᱢ, ᱟᱫᱚ ᱥᱮ ᱞᱟᱦᱟᱛᱮ ᱪᱟᱹᱠᱨᱤ ᱦᱚᱲ ᱠᱚ ᱛᱟᱦᱮᱸ ᱠᱟᱱ ᱛᱟᱯᱮ, ᱥᱮ ᱚᱱᱟ ᱠᱚ ᱠᱟᱹᱡ ᱞᱟᱹᱭ ᱢᱮ᱾ ᱵᱟᱝ, ᱟᱫᱚ ᱱᱚᱣᱟ ᱤᱧᱟᱹᱜ, ᱟᱞᱮᱭᱟᱜ ᱵᱟᱵᱟ ᱛᱟᱠᱚᱣᱟᱜ ᱥᱚᱝᱥᱟᱨ ᱨᱮᱫᱚ ᱨᱮᱸᱜᱮᱡ ᱦᱚᱲ ᱜᱮ ᱞᱮᱠᱷᱟ ᱨᱮᱞᱮ ᱛᱟᱦᱮᱸ ᱠᱟᱱᱟ᱾ ᱟᱪᱪᱷᱟ᱾ ᱮᱨᱯᱚᱨ ᱡᱟᱭᱦᱳᱠ, ᱤᱧ ᱪᱟᱹᱠᱨᱤ ᱠᱟᱛᱮ ᱴᱩᱠ ᱴᱟᱠ ᱡᱚᱛᱚᱴᱟᱧ ᱫᱟᱲᱮ ᱠᱟᱣᱫᱟ᱾ ᱦᱮᱸ, ᱦᱮᱸ, ᱦᱮᱸ᱾ ᱯᱚᱨᱮ ᱤᱱᱟᱹ ᱴᱩᱠᱩ ᱜᱮ ᱮᱱᱛᱮᱫ ᱱᱤᱛᱚᱜ ᱧᱮᱞᱚᱜᱚᱜ ᱠᱟᱱᱟ ᱥᱮ ᱤᱧ ᱴᱷᱮᱱ ᱦᱚᱸ ᱢᱮᱱᱟᱜᱼᱟ᱾ ᱦᱮᱸ᱾ ᱛᱚᱵᱮ ᱱᱤᱭᱟᱹ ᱜᱮ ᱤᱧᱟᱹᱜ ᱫᱚ ᱞᱟᱹᱭ ᱛᱮᱱᱟᱜ ᱫᱚ, ᱡᱮ ᱱᱚᱣᱟ ᱪᱟᱹᱠᱨᱤ ᱡᱤᱵᱚᱱ ᱠᱷᱚᱱ ᱦᱮᱡ ᱠᱟᱛᱮ ᱥᱟᱱᱟᱢ ᱠᱚᱜᱮ ᱛᱤᱱᱟᱹᱜ ᱵᱚᱭᱦᱟ ᱞᱮᱠᱟ ᱠᱚ ᱢᱮᱱᱟᱜ ᱠᱚᱣᱟ ᱥᱮ ᱫᱟᱫᱟ ᱛᱟᱠᱚ ᱠᱚ ᱦᱮᱡ ᱟᱠᱟᱱᱟ, ᱩᱱᱠᱩ ᱦᱚᱸ ᱚᱱᱠᱟ ᱜᱮ ᱡᱮᱢᱚᱱ ᱚᱱᱟ ᱡᱤᱱᱤᱥ ᱫᱚ ᱠᱚᱢ ᱠᱟᱛᱮ ᱨᱮᱦᱚᱸ ᱵᱟᱝ ᱞᱮᱠᱟ ᱜᱮ ᱠᱚᱨᱟᱣ ᱞᱮᱠᱷᱟᱱ ᱫᱚ ᱵᱷᱟᱜᱮᱜᱼᱟ᱾ ᱱᱤᱭᱟᱹ ᱜᱮ ᱤᱧᱟᱹᱜ ᱫᱚ ᱢᱮᱱ ᱛᱮᱱᱟᱜ ᱫᱤᱥᱚᱢ ᱢᱟᱱᱮ ᱱᱟᱯᱟᱭ ᱵᱷᱟᱵᱛᱮ ᱡᱤᱵᱚᱱ ᱨᱮ ᱠᱟᱴᱟᱣ ᱜᱟᱱᱚᱜᱼᱟ᱾ ᱦᱚᱲ ᱥᱟᱞᱟᱜ ᱠᱟᱹᱭᱡᱟᱹ ᱠᱷᱟᱹᱯᱟᱹᱨᱤ ᱦᱚᱸ ᱵᱟᱝ ᱦᱩᱭᱩᱜᱼᱟ᱾ ᱵᱟᱝ ᱦᱩᱭᱩᱜᱼᱟ᱾ ᱚᱲᱟᱜ ᱨᱮ ᱴᱟᱠᱟ ᱯᱩᱭᱥᱟᱹ ᱦᱚᱸ ᱵᱟᱝ ᱠᱷᱚᱨᱪᱚᱜᱼᱟ᱾ ᱵᱟᱝ᱾ ᱟᱨ ᱱᱤᱡᱮᱨᱟᱜ ᱫᱮᱦᱮ ᱦᱚᱲᱢᱚ ᱦᱚᱸ ᱱᱟᱯᱟᱭ ᱛᱟᱦᱮᱱᱟ᱾ ᱛᱟᱦᱮᱱᱟ᱾ ᱛᱟᱦᱞᱮ ᱟᱹᱰᱤ ᱢᱚᱡᱽ ᱠᱟᱛᱷᱟᱭ ᱞᱟᱹᱭ ᱟᱵᱚᱱ ᱠᱟᱱᱟ ᱡᱮ ᱱᱚᱜᱼᱚ ᱱᱚᱝᱠᱟ ᱵᱷᱟᱵᱛᱮ ᱢᱟᱹᱱᱢᱤ ᱡᱤᱭᱚᱱ ᱥᱩᱠᱷᱤ ᱥᱟᱱᱛᱤ ᱛᱟᱦᱮᱱ ᱫᱚᱨᱠᱟᱨ ᱠᱟᱱᱟ, ᱡᱟᱦᱟᱸ ᱫᱚ ᱱᱤᱥᱟᱹ ᱯᱟᱹᱱᱤ ᱵᱟᱝ ᱮᱵᱚᱝ ᱚᱞᱚᱥ ᱡᱤᱵᱚᱱ ᱵᱟᱝ᱾ ᱪᱮᱫ ᱞᱮᱠᱟᱢ ᱞᱟᱹᱭᱮᱫ ᱛᱟᱦᱮᱱᱟ, ᱟᱨᱟᱢ ᱦᱟᱨᱟᱢ ᱦᱮᱸ ᱪᱮᱫ? ᱦᱳᱭ, ᱟᱨᱟᱢ ᱦᱟᱨᱟᱢ ᱢᱮᱱᱛᱮ ᱢᱤᱫᱴᱮᱱ ᱠᱟᱛᱷᱟ ᱢᱮᱱᱟᱜᱼᱟ᱾ ᱚᱱᱟ ᱨᱮᱱᱟᱜ ᱢᱟᱱᱮ ᱫᱚ ᱪᱮᱫ? ᱟᱫᱚ ᱚᱱᱟ ᱫᱚ ᱞᱟᱹᱭ ᱫᱟᱠᱚ, ᱟᱢ ᱚᱠᱚᱭ ᱛᱤᱱᱟᱹᱜ ᱮ ᱟᱨᱟᱢᱟ, ᱦᱮᱸ᱾ ᱩᱱᱤ ᱫᱚ ᱟᱫᱚ ᱦᱟᱨᱟᱢ ᱢᱟᱱᱮ ᱠᱟᱛᱷᱟ ᱫᱚ ᱦᱩᱭᱩᱜ ᱠᱟᱱᱟ, ᱩᱱᱤᱭᱟᱜ ᱡᱤᱵᱚᱱ ᱨᱮᱫᱚ ᱚᱱᱟ ᱦᱟᱨᱟᱢ ᱡᱤᱱᱤᱥ ᱦᱤᱡᱩᱜᱼᱟ᱾ ᱟᱪᱪᱷᱟ᱾ ᱚᱞᱚᱥᱚᱛᱟ ᱠᱷᱚᱱ ᱮᱦᱚᱵ ᱠᱟᱛᱮ ᱨᱩᱣᱟᱹ ᱦᱟᱹᱥᱩ, ᱱᱟᱱᱟ ᱨᱚᱠᱚᱢ ᱨᱳᱜᱽ ᱵᱤᱜᱷᱤᱱ ᱥᱮᱴᱮᱨᱚᱜᱼᱟ᱾ ᱟᱪᱪᱷᱟ, ᱟᱪᱪᱷᱟ᱾ ᱟᱫᱚ ᱚᱱᱟ ᱠᱚ ᱥᱮᱴᱮᱨ ᱞᱮᱱᱠᱷᱟᱱ ᱵᱚᱭᱮᱥ ᱢᱟᱢ ᱵᱚᱭᱮᱥ ᱟᱠᱟᱱ ᱜᱮ, ᱛᱟᱦᱞᱮ ᱚᱱᱟ ᱠᱚ ᱴᱮᱠᱟᱣ ᱫᱟᱨᱟᱢ ᱫᱚ ᱟᱹᱰᱤ ᱢᱩᱥᱠᱤᱞ ᱜᱮᱭᱟ᱾ ᱢᱩᱥᱠᱤᱞ ᱜᱮᱭᱟ᱾ ᱡᱟᱨ ᱡᱚᱱᱱᱮ ᱛᱮ ᱚᱱᱟ ᱠᱚ ᱠᱷᱟᱹᱛᱤᱨ ᱛᱮ ᱟᱫᱚ ᱩᱱ ᱫᱚ ᱟᱢ ᱫᱚ ᱟᱫᱚ ᱞᱮᱠᱷᱟ ᱠᱷᱚᱱ ᱫᱚᱢ ᱪᱟᱵᱟᱭᱮᱱᱟ᱾ ᱱᱚᱝᱠᱟᱱ ᱡᱤᱱᱤᱥ ᱠᱟᱱᱟ ᱚᱱᱟ ᱠᱚ ᱡᱤᱱᱤᱥ ᱫᱚ᱾ ᱟᱪᱪᱷᱟ, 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 ᱟᱪᱪᱷᱟ᱾ ᱟᱫᱚ ᱱᱤᱛᱚᱜ ᱢᱟ ᱛᱚ ᱥᱚᱨᱠᱟᱨ ᱦᱚᱸᱭ ᱞᱟᱹᱭᱫᱟ ᱡᱮ ᱢᱟᱱᱮ ᱥᱩᱱᱫᱚᱨ ᱥᱟᱥᱛᱷᱚ, ᱥᱩᱱᱫᱚᱨ ᱯᱚᱨᱤᱵᱟᱨ ᱥᱮ ᱱᱮᱥᱟ ᱵᱤᱦᱤᱱ ᱥᱚᱢᱟᱡᱽ, ᱥᱚᱨᱠᱟᱨ ᱦᱚᱸᱭ ᱢᱮᱱᱫᱟ᱾ ᱢᱮᱱᱫᱟ᱾ ᱟᱨ ᱟᱵᱚ ᱦᱚᱸ ᱚᱱᱟ ᱵᱚᱱ ᱠᱷᱚᱡᱽ ᱠᱟᱱᱟ ᱢᱤᱫ ᱵᱟᱨ ᱦᱚᱲ᱾ ᱢᱤᱫ ᱵᱟᱨ᱾ ᱢᱮᱱᱠᱷᱟᱱ ᱟᱵᱚᱨᱮᱱ ᱥᱟᱸᱜᱮ ᱵᱚᱭᱦᱟ ᱠᱚ ᱮᱠᱫᱚᱢ ᱦᱟᱺᱰᱤ ᱯᱟᱹᱣᱨᱟᱹ ᱠᱚ ᱡᱚᱵᱮ ᱟᱠᱟᱱᱟ᱾ ᱡᱩᱫᱤ ᱦᱚᱸᱠᱚ ᱵᱩᱡᱷᱟᱹᱣ ᱮᱫᱟ, ᱡᱩᱫᱤ ᱦᱚᱸᱠᱚ ᱵᱩᱡᱷᱟᱹᱣᱮᱫ ᱜᱮᱭᱟ, ᱵᱩᱡᱷᱟᱹᱣ ᱠᱟᱛᱮ ᱦᱚᱞᱮᱣ ᱩᱱᱠᱩ ᱚᱱᱟ ᱡᱤᱱᱤᱥ ᱵᱟᱝ ᱠᱚ ᱟᱴᱚᱠ ᱫᱟ᱾ ᱟᱠᱚᱣᱟᱜ ᱢᱟᱱᱮ ᱵᱟᱠᱚ ᱵᱮᱨᱮᱫ ᱦᱮᱡ ᱫᱟᱲᱮᱭᱟᱜ ᱠᱟᱱᱟ᱾ ᱦᱳᱭ, ᱟᱠᱚᱣᱟᱜ ᱞᱟᱞᱚᱥ ᱡᱟᱦᱟᱸ, ᱟᱪᱪᱷᱟ᱾ ᱚᱱᱟᱨᱮ ᱚᱱᱟ ᱡᱤᱱᱤᱥ ᱵᱟᱝ ᱠᱚ ᱛᱟᱠ ᱫᱟᱲᱮᱭᱟᱜ ᱠᱟᱱᱟ᱾ ᱱᱤᱭᱟᱹ ᱦᱩᱭᱩᱜ ᱠᱟᱱᱟ ᱱᱤᱭᱟᱹ ᱜᱮ ᱠᱟᱛᱷᱟ᱾ ᱦᱮᱸ, ᱟᱹᱰᱤ ᱱᱟᱯᱟᱭ ᱠᱟᱛᱷᱟ᱾ ᱱᱚᱣᱟ ᱠᱟᱛᱷᱟ ᱫᱤᱥᱚᱢ ᱦᱚᱲ ᱴᱷᱮᱱ ᱮᱢ ᱞᱟᱹᱭ ᱠᱮᱫᱟ, ᱟᱹᱰᱤ ᱠᱩᱥᱤ ᱨᱟᱹᱥᱠᱟᱹ᱾ ᱟᱪᱪᱷᱟ, ᱠᱟᱹᱡ ᱪᱩᱞᱩᱝ ᱠᱷᱟᱴᱚ ᱛᱮ ᱞᱟᱹᱭ ᱢᱮ, ᱛᱟᱦᱞᱮ ᱟᱢᱟᱜ ᱮᱛᱚᱦᱚᱵ ᱡᱤᱵᱚᱱ ᱪᱮᱫ ᱞᱮᱠᱟᱛᱮ ᱪᱟᱹᱠᱨᱤ ᱦᱳᱭ, ᱮᱛᱚᱦᱚᱵ ᱡᱤᱵᱚᱱ ᱫᱚ ᱦᱩᱭᱩᱜ ᱠᱟᱱᱟ, ᱤᱧ ᱫᱚ ᱥᱤᱞᱫᱟᱹ ᱥᱠᱩᱞ ᱨᱮ ᱯᱟᱹᱦᱤᱞ ᱜᱤᱫᱽᱨᱟᱹ ᱨᱤᱧ ᱯᱟᱲᱦᱟᱜ ᱛᱟᱦᱮᱸᱫ᱾ ᱟᱪᱪᱷᱟ᱾ ᱚᱸᱰᱮ ᱠᱷᱚᱱ ᱫᱚ ᱡᱟᱠ, ᱚᱱᱟ ᱵᱚᱭᱚᱥ ᱠᱚ ᱦᱩᱭᱮᱱ ᱠᱷᱟᱱ, ᱚᱱᱮ ᱚᱱᱟ ᱠᱟᱛᱷᱟᱧ ᱞᱟᱹᱭ ᱠᱮᱫ ᱢᱟᱲᱟᱝ ᱛᱮ᱾ ᱟᱫᱚ ᱚᱱᱠᱟ ᱞᱮᱠᱟᱛᱮ ᱤᱧ ᱦᱚᱧ ᱥᱮᱱ ᱮᱱᱟ᱾ ᱟᱫᱚ ᱜᱤᱫᱽᱨᱟᱹ ᱡᱤᱵᱚᱱ ᱫᱚ ᱵᱮᱥᱤ ᱥᱟᱺᱜᱤᱧ ᱫᱚ ᱵᱟᱹᱧ, ᱥᱠᱩᱞ ᱡᱤᱵᱚᱱ ᱫᱚ ᱵᱮᱥᱤ ᱥᱟᱺᱜᱤᱧ ᱫᱚ ᱵᱟᱝ ᱥᱮᱱ ᱟᱠᱟᱱ ᱛᱤᱧᱟ᱾ ᱦᱮᱸ, ᱦᱮᱸ᱾ ᱟᱫᱚ ᱚᱱᱛᱮᱧ ᱥᱮᱱ ᱞᱮᱱᱠᱷᱟᱱ ᱟᱫᱚ ᱥᱠᱩᱞ ᱡᱤᱵᱚᱱ ᱨᱮᱱᱟᱜ ᱤᱭᱟᱹ ᱢᱟ ᱵᱟᱹᱜᱤ ᱦᱚᱴᱚ ᱟᱫᱟ᱾ ᱟᱫᱚ ᱦᱟᱱᱟ ᱜᱤᱧ, ᱡᱮᱦᱮᱛᱩ ᱨᱮᱸᱜᱮᱡ ᱡᱟᱞᱟ, ᱛᱟᱦᱞᱮ ᱤᱧ ᱱᱚᱣᱟ ᱨᱮ ᱡᱟᱦᱟᱸ ᱞᱮᱠᱟ ᱨᱤᱧ ᱵᱟᱦᱟᱞ ᱞᱮᱱᱠᱷᱟᱱ ᱠᱤᱪᱷᱩᱴᱟ ᱮᱱᱛᱮ ᱱᱤᱡᱮᱨᱟᱜ ᱟᱹᱥᱩᱞᱚᱜ ᱞᱮᱠᱟᱱ ᱰᱟᱦᱟᱨ ᱟᱪᱪᱷᱟ, ᱚᱸᱰᱮ ᱫᱚ ᱧᱟᱢᱚᱜᱼᱟ᱾ ᱚᱠᱟᱨᱮᱢ ᱪᱟᱹᱠᱨᱤ ᱞᱮᱫᱟ? ᱪᱟᱹᱠᱨᱤ ᱞᱮᱫ ᱟᱹᱧ ᱠᱳᱞᱠᱟᱛᱟ ᱯᱩᱞᱤᱥ ᱨᱮᱜᱮ᱾ ᱚᱸᱰᱮ ᱫᱚ ᱪᱤᱠᱟᱹ ᱛᱮ ᱵᱟᱪᱷᱟᱣ ᱫᱚ ᱦᱩᱭ ᱞᱮᱱᱟ, ᱪᱤᱠᱟᱹᱛᱮ ᱫᱚ? ᱵᱟᱪᱷᱟᱣ ᱫᱚ ᱚᱱᱮ ᱞᱟᱭᱤᱱ ᱠᱟᱛᱮ᱾ ᱟᱪᱪᱷᱟ, ᱟᱪᱪᱷᱟ᱾ ᱱᱤᱛᱚᱜ ᱡᱟ ᱯᱚᱨᱤᱥᱛᱷᱤᱛᱤ ᱚᱱᱟ ᱠᱚᱨᱮᱱᱟᱜ, ᱱᱤᱛᱚᱜ ᱫᱚ ᱚᱱᱟ ᱡᱟᱭᱜᱟ ᱨᱮ ᱢᱤᱫᱴᱤᱱ ᱜᱤᱫᱽᱨᱟᱹ ᱥᱩᱥᱟᱥᱛᱷᱚ ᱜᱤᱫᱽᱨᱟᱹ ᱡᱩᱫᱤ ᱥᱮ ᱚᱞᱚᱜ ᱯᱟᱲᱦᱟᱣ ᱜᱤᱫᱽᱨᱟᱹ ᱚᱸᱰᱮᱢ ᱴᱷᱮᱥᱟᱣᱮᱭᱟ, ᱦᱮᱸ᱾ ᱩᱱᱤ ᱮᱞᱟᱣ ᱛᱮ ᱚᱸᱰᱮ ᱟᱹᱰᱤ ᱢᱩᱥᱠᱤᱞᱟ᱾ ᱟᱪᱪᱷᱟ, ᱟᱪᱪᱷᱟ᱾ ᱟᱨ ᱯᱟᱹᱦᱤᱞ ᱫᱚ ᱟᱞᱮ ᱡᱟᱫᱟ ᱥᱮ ᱡᱟᱫᱟ ᱦᱚᱲ ᱞᱮ ᱥᱮᱱ ᱞᱮᱱᱟ, ᱩᱱ ᱥᱚᱢᱚᱭ ᱫᱚ ᱚᱠᱚᱭ ᱫᱚ ᱥᱳᱭ ᱵᱟᱭ ᱵᱟᱲᱟᱭᱟ, ᱚᱠᱚᱭ ᱫᱚ ᱪᱮᱫ ᱦᱚᱸ ᱵᱟᱭ ᱵᱟᱲᱟᱭᱟ᱾ ᱟᱪᱪᱷᱟ, ᱟᱪᱪᱷᱟ᱾ ᱢᱟᱱᱮ ᱛᱟᱨ ᱢᱚᱫᱽᱫᱷᱮ ᱨᱮ ᱠᱤᱪᱷᱩ ᱦᱚᱲ ᱵᱟᱲᱟᱭ ᱠᱚᱠᱚ ᱛᱟᱦᱮᱸ ᱠᱟᱱᱟ ᱠᱚᱢ ᱵᱮᱥᱤ᱾ ᱟᱫᱚ ᱚᱱᱟ ᱠᱟᱛᱮ ᱚᱱᱟ ᱫᱚ ᱚᱱᱠᱟ ᱦᱩᱭᱱᱟ᱾ ᱟᱫᱚ ᱚᱸᱰᱮ ᱠᱷᱚᱱ ᱜᱮ ᱚᱱᱟ ᱥᱠᱩᱞ ᱡᱤᱵᱚᱱ ᱫᱚ ᱤᱧ ᱫᱩᱧ ᱵᱟᱹᱜᱤᱭᱟᱫᱟ᱾ ᱵᱟᱹᱜᱤ ᱠᱟᱛᱮ ᱚᱱᱛᱮᱧ ᱥᱮᱱ ᱞᱮᱱᱠᱷᱟᱱ ᱫᱚ ᱟᱫᱚ ᱡᱟ ᱪᱟᱹᱠᱨᱤᱢ ᱧᱟᱢ ᱞᱮᱠᱷᱟᱱ ᱡᱟ ᱦᱩᱭᱩᱜᱼᱟ᱾ ᱦᱮᱸ᱾ ᱟᱫᱚ ᱚᱱᱮ 1968 ᱥᱟᱞ ᱠᱷᱚᱱ 8 ᱥᱟᱞ, ᱱᱚᱜᱼᱚᱭ ᱪᱟᱞᱟᱜ ᱠᱟᱱ 8 ᱥᱟᱞ ᱨᱤᱧ ᱨᱤᱴᱟᱭᱟᱨ ᱟᱠᱟᱱᱟ᱾ 8 ᱥᱟᱞ ᱨᱤᱴᱟᱭᱟᱨ ᱠᱟᱛᱮ ᱫᱚ ᱟᱫᱚ ᱱᱚᱜᱼᱚᱭ ᱱᱤᱛᱚᱜ ᱚᱲᱟᱜ ᱨᱮᱜᱮ ᱢᱤᱱᱟᱹᱧᱟ᱾ ᱟᱹᱰᱤ ᱱᱟᱯᱟᱭ ᱠᱟᱛᱷᱟᱢ ᱞᱟᱹᱭ ᱟᱸᱡᱚᱢ ᱢᱮ᱾ ᱛᱟᱦᱞᱮ ᱟᱹᱰᱤ ᱦᱟᱨᱠᱮᱛ ᱥᱟᱥᱮᱛ ᱛᱮ ᱦᱟᱨᱟ ᱵᱩᱨᱩ ᱠᱟᱛᱮ ᱡᱟᱠ ᱚᱞᱚᱜ ᱯᱟᱲᱦᱟᱣ ᱡᱟᱦᱟᱸ ᱜᱮᱢ ᱥᱮᱬᱟ ᱟᱠᱟᱫ, ᱤᱱᱟᱹ ᱛᱮᱜᱮ ᱪᱟᱹᱠᱨᱤ ᱢᱟᱱᱮ ᱥᱚᱦᱚᱡ ᱛᱮᱜᱮᱢ ᱧᱟᱢ ᱟᱠᱟᱫᱟ ᱟᱨᱠᱤ, ᱩᱱ ᱵᱤᱫᱟᱹᱞ ᱨᱮᱫᱚ᱾ ᱦᱳᱭ, ᱩᱱ ᱥᱚᱢᱚᱭ ᱫᱚ ᱚᱱᱠᱟ ᱜᱮ ᱛᱟᱦᱮᱸ ᱠᱟᱱᱟ᱾ ᱥᱚᱦᱚᱡ ᱛᱮᱜᱮ ᱪᱟᱹᱠᱨᱤ ᱧᱟᱢ ᱠᱟᱛᱮ ᱱᱚᱜᱼᱚᱭ, ᱟᱫᱚ ᱟᱢᱟᱜ ᱚᱵᱚᱛᱟᱨ ᱨᱮ ᱡᱟᱦᱟᱸ ᱛᱤᱱᱟᱹᱜ ᱚᱱᱠᱟᱧ ᱧᱮᱞ ᱟᱠᱟᱫ ᱠᱚᱣᱟ ᱪᱟᱹᱠᱨᱤ ᱠᱟᱫᱟ ᱠᱚ, ᱟᱫᱚ ᱵᱟᱹᱲᱛᱤ ᱠᱟᱭ ᱦᱚᱲ ᱜᱮ, ᱟᱫᱚ ᱚᱱᱟ ᱫᱚ ᱦᱚᱲ ᱫᱩᱥᱟᱹᱣ ᱠᱟᱛᱷᱟ ᱫᱚ ᱵᱟᱹᱧ ᱞᱟᱹᱭᱟ, ᱥᱟᱹᱨᱤ ᱠᱟᱛᱷᱟ ᱡᱟᱦᱟᱸ, ᱦᱮᱡ ᱠᱟᱛᱮ ᱠᱟᱹᱢᱤ ᱢᱟ ᱵᱟᱠᱚ ᱠᱟᱹᱢᱤ᱾ ᱚᱸᱰᱮᱢ ᱞᱟᱹᱭ ᱠᱮᱫᱟ ᱦᱟᱺᱰᱤ ᱯᱟᱹᱣᱨᱟᱹ ᱨᱮᱠᱚ ᱢᱟᱛᱟᱣ ᱮᱱᱟ, ᱟᱫᱚ ᱚᱱᱟ ᱠᱟᱨᱚᱱ ᱛᱮ ᱴᱟᱠᱟ ᱯᱩᱭᱥᱟᱹ ᱦᱚᱸᱠᱚ ᱠᱷᱟᱨᱵᱟᱣ ᱠᱟᱫᱟ, ᱟᱨ ᱟᱹᱫᱷᱤᱱ ᱫᱤᱱ ᱨᱮ ᱨᱳᱜᱽ ᱮᱱ ᱠᱟᱛᱮ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱭ ᱦᱚᱸᱠᱚ ᱦᱟᱛᱟᱣ ᱠᱟᱫᱟ᱾ ᱟᱫᱚ ᱱᱚᱜᱼᱚᱭ ᱡᱮ ᱟᱢ ᱞᱟᱹᱭ ᱠᱮᱫᱟᱢ ᱡᱮ ᱵᱷᱳᱨ 3ᱴᱟ ᱨᱮ ᱵᱮᱨᱮᱫ ᱠᱟᱛᱮ ᱢᱚᱨᱱᱤᱝ ᱳᱣᱟᱨᱠ, ᱮᱵᱚᱝ ᱱᱚᱣᱟ ᱫᱚ ᱟᱢᱟᱜ ᱡᱮ ᱨᱮᱜᱩᱞᱟᱨ, ᱱᱚᱜᱼᱚ ᱱᱟ ᱠᱟᱛᱷᱟ ᱜᱮ ᱫᱤᱥᱚᱢ ᱦᱚᱲ ᱴᱷᱮᱱ ᱟᱹᱰᱤ ᱵᱟᱹᱲᱛᱤ ᱠᱟᱭᱛᱮ ᱟᱫᱚ ᱱᱚᱣᱟ ᱢᱟᱱᱮ ᱠᱩᱥᱤ ᱨᱟᱹᱥᱠᱟᱹᱧ ᱵᱩᱡᱷᱟᱹᱣ ᱮᱫᱟ ᱡᱮ ᱱᱚᱜᱼᱚ ᱱᱚᱝᱠᱟ ᱪᱤᱠᱟᱹᱛᱮ ᱱᱚᱝᱠᱟᱱ ᱠᱟᱛᱷᱟᱢ ᱩᱭᱦᱟᱹᱨ ᱠᱟᱫᱟ, ᱪᱤᱠᱟᱹᱛᱮ ᱱᱚᱝᱠᱟᱢ ᱠᱟᱹᱢᱤ ᱠᱟᱱᱟ, ᱯᱨᱮᱠᱴᱤᱠᱮᱞᱮᱢ ᱠᱟᱹᱢᱤ ᱫᱟᱲᱮᱭᱟᱜ ᱠᱟᱱᱟ ᱟᱵᱚ ᱥᱚᱢᱟᱡᱽ ᱨᱮ ᱵᱤᱥᱮᱥ ᱠᱟᱭᱛᱮ᱾ ᱟᱫᱚ ᱤᱧᱟᱹᱜ ᱢᱚᱱᱮ ᱫᱚ ᱡᱳᱨ ᱫᱚ ᱢᱮᱱᱟᱜᱼᱟ ᱡᱮ ᱤᱧ ᱛᱤᱱ ᱫᱤᱱ ᱮᱱᱛᱮᱫ ᱤᱧ ᱵᱟᱧᱪᱟᱣ ᱤᱧ ᱛᱟᱦᱮᱱᱟ, ᱦᱮᱸ᱾ ᱫᱚ ᱱᱚᱣᱟ ᱡᱤᱱᱤᱥ ᱫᱚᱧ ᱠᱚᱨᱟᱣ ᱤᱫᱤᱭᱟ᱾ ᱟᱫᱚ ᱚᱱᱟ ᱵᱷᱤᱛᱨᱤ ᱨᱮ ᱱᱤᱡᱮᱨᱟᱜ ᱜᱚᱨᱵᱚ ᱠᱟᱛᱷᱟ ᱫᱚ ᱵᱟᱝ ᱠᱟᱱᱟ, ᱛᱚ ᱚᱱᱟ ᱥᱟᱶᱛᱮ ᱪᱮᱛᱟᱱ ᱨᱤᱱᱤᱡ ᱦᱚᱸ ᱩᱱᱤ ᱥᱚᱦᱟᱭᱚᱛᱟᱭ ᱮᱢᱟᱢᱟ, ᱛᱚᱵᱮ ᱠᱟᱛᱮ ᱱᱟ ᱟᱢᱟᱜ ᱦᱚᱲᱢᱚ ᱡᱤᱣᱤ ᱠᱟᱹᱡ ᱵᱷᱟᱜᱮ ᱛᱟᱦᱮᱱᱟ᱾ ᱦᱮᱸ, ᱦᱮᱸ᱾ ᱛᱚᱵᱮ ᱩᱱᱤᱭᱟᱜ ᱠᱟᱹᱢᱤ ᱫᱚ ᱩᱱᱤ ᱟᱡ ᱮ ᱠᱟᱹᱢᱤᱭᱟ, ᱟᱭᱟᱜ ᱦᱤᱥᱟᱹᱵ᱾ ᱛᱚ ᱱᱤᱡᱮᱨᱟᱜ ᱠᱟᱹᱢᱤ ᱫᱚ ᱟᱢ ᱠᱟᱹᱢᱤ ᱢᱮ᱾ ᱦᱮᱸ, ᱦᱮᱸ᱾ ᱦᱮᱸ, ᱩᱱᱤ ᱢᱟ ᱢᱮᱱᱟᱭ ᱜᱮ᱾ ᱩᱱᱤ ᱢᱟ ᱢᱮᱱᱟᱭ ᱜᱮ᱾ ᱢᱮᱱᱟᱭ ᱜᱮ᱾ ᱱᱚᱜᱼᱚᱭ ᱛᱟᱦᱚᱞᱮ ᱱᱩᱭ ᱢᱟᱱᱚᱛᱟᱱ ᱢᱚᱦᱚᱛᱟᱱ ᱜᱚᱢᱠᱮ, ᱡᱟᱦᱟᱸᱭ ᱫᱚ ᱟᱵᱚ ᱥᱚᱢᱟᱡᱽ ᱨᱤᱱᱤᱡ ᱢᱤᱫᱴᱟᱝ ᱟᱹᱰᱤ ᱢᱟᱨᱟᱝ ᱩᱫᱽᱜᱟᱹᱣ ᱟᱹᱱᱤᱡ ᱠᱟᱱᱟᱭ, ᱡᱟᱦᱟᱸ ᱫᱚ ᱚᱞᱚᱥ ᱡᱤᱵᱚᱱ ᱠᱷᱚᱱ ᱥᱟᱦᱟᱨᱮ ᱢᱮᱱᱟᱭᱟ ᱨᱤᱴᱟᱭᱟᱨᱢᱮᱱᱴ ᱠᱟᱛᱮ, ᱡᱟᱦᱟᱸ ᱫᱚ ᱦᱟᱺᱰᱤ ᱯᱟᱹᱣᱨᱟᱹ ᱠᱷᱚᱱ ᱥᱟᱦᱟᱨᱮ ᱢᱮᱱᱟᱭᱟ, ᱚᱛᱷᱚᱪᱚ ᱟᱭᱟᱜ ᱢᱚᱪᱟ ᱛᱮᱵᱚᱱ ᱟᱸᱡᱚᱢ ᱠᱮᱫᱟ ᱡᱮ ᱟᱵᱚᱣᱟᱜ ᱡᱟᱦᱟᱸ ᱥᱟᱶᱛᱟ ᱨᱮ ᱞᱟᱹᱠᱛᱤᱜᱼᱟ, ᱡᱟᱦᱟᱸ ᱛᱤᱥ ᱠᱚᱨᱮ ᱵᱚᱸᱜᱟ ᱵᱩᱨᱩ ᱚᱠᱛᱚ ᱨᱮ ᱚᱱᱟ ᱫᱚ ᱢᱤᱫ ᱵᱟᱨ ᱯᱷᱩᱲᱩᱜ ᱫᱚ ᱜᱟᱱᱚᱜᱼᱟ, ᱢᱮᱱᱠᱷᱟᱱ ᱟᱹᱛᱷᱟᱹᱣᱲᱟᱹ ᱫᱤᱱᱟᱹᱢ ᱫᱤᱱ ᱧᱩ ᱵᱩᱞ ᱫᱚ ᱵᱟᱝ ᱴᱷᱤᱠᱟ᱾ ᱟᱨ ᱱᱚᱜᱼᱚᱭ ᱡᱮ ᱵᱤᱱᱟᱹ ᱠᱟᱹᱢᱤ ᱛᱮ ᱛᱟᱦᱮᱱ, ᱤᱧᱟᱹᱜ ᱫᱚ ᱠᱟᱹᱡ ᱢᱟᱱᱮ ᱟᱢ ᱫᱚ ᱢᱚᱱᱮ ᱠᱟᱜ ᱢᱮ ᱯᱮᱱᱥᱚᱱ ᱦᱚᱸᱛᱚᱢ ᱧᱟᱢ ᱮᱫᱟ, ᱦᱮᱸ᱾ ᱛᱟᱦᱞᱮ ᱟᱢ ᱞᱮᱠᱟᱱ ᱦᱚᱲ ᱫᱚ ᱦᱤᱥᱟᱹᱵ ᱨᱮᱫᱚ ᱪᱮᱫᱟᱜ ᱮᱢ ᱠᱟᱹᱢᱤᱭᱟ? ᱪᱮᱫᱟᱜ? ᱠᱟᱛᱷᱟ ᱫᱚ ᱚᱱᱟ ᱠᱚ ᱥᱮ? ᱦᱳᱭ, ᱚᱱᱟ ᱠᱟᱛᱷᱟ ᱫᱚ ᱩᱭᱦᱟᱹᱨ ᱞᱮᱠᱷᱟᱱ ᱫᱚ ᱵᱟᱝ ᱜᱟᱱᱚᱜᱼᱟ᱾ ᱛᱟᱦᱞᱮ ᱟᱢ ᱫᱚ ᱚᱞᱚᱥ ᱨᱮᱢ ᱦᱮᱡ ᱠᱚᱜᱼᱟ᱾ ᱦᱳᱭ᱾ ᱟᱫᱚ ᱟᱢᱟᱜ ᱯᱚᱠᱮᱴ ᱨᱮ ᱯᱩᱭᱥᱟᱹ ᱢᱮᱱᱟᱜᱼᱟ, ᱛᱟᱦᱞᱮ ᱪᱚᱞᱚ ᱠᱟᱹᱴᱤᱡ ᱤᱧ ᱧᱩᱭᱟ᱾ ᱧᱩᱭᱟ, ᱦᱳᱭ᱾ ᱱᱚᱜᱼᱚᱭ ᱡᱮ ᱠᱚᱨᱢᱚ ᱵᱮᱥᱛᱚ ᱨᱮ ᱢᱮᱱᱟᱜ ᱢᱮ ᱫᱚ, ᱦᱳᱭ᱾ ᱱᱚᱜᱼᱚ ᱱᱚᱣᱟ ᱜᱮ ᱛᱮᱦᱮᱧ ᱫᱤᱥᱚᱢ ᱦᱚᱲ ᱟᱢᱟᱜ ᱠᱟᱛᱷᱟ ᱟᱸᱡᱚᱢ ᱠᱟᱛᱮ ᱟᱹᱰᱤ ᱠᱩᱥᱤ ᱨᱟᱹᱥᱠᱟᱹ ᱠᱚ ᱵᱩᱡᱷᱟᱹᱣᱟ᱾ ᱟᱨ ᱩᱱᱠᱩ ᱦᱚᱸ ᱱᱚᱣᱟ ᱱᱤᱥᱟᱹ ᱯᱟᱹᱱᱤ ᱠᱷᱚᱱ ᱥᱟᱦᱟᱜ ᱟᱠᱚ ᱮᱵᱚᱝ ᱟᱠᱚᱣᱟᱜ ᱥᱚᱨᱤᱨ ᱥᱟᱥᱛᱷᱚ ᱛᱤ ᱡᱟᱸᱜᱟ ᱱᱟᱯᱟᱭ ᱫᱚᱦᱚ ᱞᱟᱹᱜᱤᱫ ᱛᱮ ᱱᱚᱝᱠᱟ ᱟᱢ ᱞᱮᱠᱟ ᱠᱚᱨᱢᱚᱴᱷᱚ ᱦᱚᱲ ᱠᱚ ᱦᱩᱭᱩᱜᱼᱟ᱾ ᱱᱚᱣᱟ ᱟᱸᱥ ᱫᱚᱦᱚ ᱠᱟᱛᱮ ᱜᱮ ᱛᱮᱦᱮᱧ ᱫᱚ ᱦᱟᱸᱜ ᱟᱞᱟᱝ ᱜᱟᱞᱢᱟᱨᱟᱣ ᱫᱚᱞᱟᱝ ᱢᱩᱪᱟᱹᱫ ᱮᱫᱟ᱾ ᱢᱩᱪᱟᱹᱫᱟ᱾ ᱟᱫᱚ ᱮᱱᱛᱮ ᱨᱮᱦᱚᱸ ᱢᱟ ᱡᱩᱫᱤ ᱟᱢ ᱥᱮᱫ ᱠᱷᱚᱱ ᱟᱨᱚ ᱫᱤᱥᱚᱢ ᱦᱚᱲ ᱴᱷᱮᱱ ᱡᱟᱦᱟᱱᱟᱜ ᱞᱟᱹᱭ ᱛᱮᱱᱟᱜ ᱢᱮᱱᱟᱜ ᱛᱟᱢ ᱠᱷᱟᱱ᱾ ᱞᱟᱹᱭ ᱛᱮᱱᱟᱜ ᱫᱚ ᱱᱤᱭᱟᱹ ᱠᱟᱱ ᱜᱮᱭᱟ, ᱱᱚᱝᱠᱟ ᱜᱮ ᱥᱟᱱᱟᱢ ᱵᱚᱭᱦᱟ ᱠᱚᱜᱮ ᱠᱟᱹᱡ ᱛᱟᱞᱟᱝ ᱩᱭᱦᱟᱹᱨ ᱛᱟᱵᱚᱱ ᱯᱮ, ᱦᱟᱺᱰᱤ ᱯᱟᱹᱣᱨᱟᱹ ᱠᱷᱚᱱ ᱫᱚ ᱠᱟᱹᱡ ᱥᱟᱦᱟᱨᱮ ᱛᱟᱦᱮᱱ ᱛᱟᱵᱚᱱ ᱯᱮ᱾ ᱟᱵᱚᱣᱟᱜ ᱡᱟᱦᱟᱸ ᱞᱟᱹᱠᱛᱤ ᱚᱱᱟ ᱫᱚ ᱴᱷᱤᱠ ᱜᱮᱭᱟ, ᱛᱚᱵᱮ ᱚᱱᱟ ᱵᱟᱹᱲᱛᱤ ᱡᱤᱱᱤᱥ ᱡᱟᱦᱟᱸ ᱠᱟᱱᱟ ᱚᱱᱟ ᱫᱚ ᱡᱚᱛᱚ ᱛᱟᱲᱟᱛᱟᱲᱤ ᱯᱮ ᱫᱟᱲᱮᱭᱟᱛᱟᱵᱚᱱᱟ, ᱚᱱᱟ ᱨᱮᱱᱟᱜ ᱵᱚᱱ ᱪᱮᱥᱴᱟᱭ ᱯᱮ ᱡᱚᱛᱚ ᱵᱚᱭᱦᱟ ᱜᱮ᱾ ᱱᱤᱭᱟᱹ ᱜᱮ ᱤᱧᱟᱹᱜ ᱫᱚ ᱢᱮᱱ ᱛᱮᱱᱟᱜ᱾ ᱟᱹᱰᱤ ᱱᱟᱯᱟᱭ, ᱟᱹᱰᱤ ᱠᱩᱥᱤ᱾ ᱢᱟ ᱛᱟᱦᱞᱮ ᱫᱟᱫᱟ, ᱱᱚᱣᱟ ᱥᱚᱢᱚᱭ ᱮᱢ ᱠᱮᱫ ᱠᱷᱟᱹᱛᱤᱨ ᱜᱟᱞᱢᱟᱨᱟᱣ ᱨᱮ, ᱢᱟ ᱡᱚᱦᱟᱨ᱾ ᱡᱚᱦᱟᱨ ᱜᱮ᱾ ᱦᱮᱸ, ᱡᱚᱦᱟᱨ᱾